ᱱᱩᱠᱩ ᱯᱮ ᱧᱮᱞ ᱠᱚ ᱠᱷᱟᱡ, ᱦᱟᱹᱠᱩ ᱜᱚᱡ ᱞᱮ ᱦᱮᱡ ᱟᱠᱟᱱᱟ᱾ ᱱᱤᱭᱟᱹ ᱨᱮ ᱦᱮᱱᱟᱜ ᱠᱚᱣᱟ ᱯᱮᱨᱮᱡ ᱩᱛᱟᱹᱨ ᱦᱟᱹᱠᱩ᱾ ᱟᱨ ᱦᱟᱯᱮ ᱧᱮᱞ ᱦᱚᱪᱚᱭᱮᱫ ᱯᱮᱭᱟᱹᱧ ᱦᱟᱯᱳᱭ᱾ ᱟᱨ ᱚᱸᱰᱮ ᱫᱚ ᱯᱷᱮᱨᱟᱰᱚᱢ ᱞᱮ ᱞᱟᱜᱟᱣᱫᱟ, ᱚᱱᱟ ᱫᱚ ᱵᱤᱥ ᱠᱟᱱᱟ᱾ ᱟᱨᱚ ᱩᱱᱠᱩ ᱚᱱᱠᱟᱛᱮ ᱦᱟᱹᱠᱩ᱾ ᱟᱨ ᱩᱱᱠᱤᱱ ᱵᱟᱨᱭᱟ ᱦᱟᱹᱠᱩ ᱜᱚᱡ, ᱟᱞᱮᱨᱮᱱ ᱦᱟᱹᱠᱩ ᱜᱚᱡ ᱠᱤᱱ ᱦᱮᱡ ᱠᱟᱱᱟᱞᱮ᱾ ᱱᱤᱭᱟᱹ ᱫᱚ ᱵᱷᱟᱴᱨᱟ ᱡᱚᱞᱟ, ᱵᱷᱟᱴᱨᱟ ᱵᱤᱞ ᱞᱮ ᱦᱮᱡ ᱠᱟᱱᱟ᱾ ᱟᱨ ᱯᱮ ᱧᱮᱞ ᱠᱷᱟᱡ ᱚᱱᱠᱟ ᱛᱮᱞᱮ ᱟᱨᱮᱡ ᱠᱮᱫᱟ᱾ ᱱᱚᱜᱼᱚ ᱱᱚᱝᱠᱟᱛᱮ ᱱᱚᱜᱼᱚᱭ᱾ ᱟᱪᱪᱷᱟ, ᱦᱟᱯᱳᱭ, ᱢᱤᱫᱴᱮᱡ ᱠᱚᱸᱜ ᱞᱮ ᱜᱚᱡ ᱠᱮᱫᱮᱭᱟ ᱚᱸᱰᱮ᱾ ᱟᱨ ᱦᱟᱹᱠᱩ ᱞᱮ ᱧᱮᱞᱮᱫ ᱠᱚᱣᱟ, ᱜᱚᱡᱮᱫ ᱠᱚᱣᱟ, ᱧᱮᱞ ᱠᱚ ᱠᱷᱟᱡ ᱯᱮ᱾ ᱯᱷᱮᱰᱚᱜ ᱠᱟᱹᱱᱟᱹᱧ ᱞᱚᱥᱚᱫ ᱥᱮᱫ᱾ ᱴᱷᱤᱠ ᱡᱟᱦᱟᱸ ᱦᱟᱹᱠᱩ ᱠᱚ ᱧᱟᱢ ᱠᱟᱱᱟ, ᱩᱱᱠᱩ ᱚᱱᱠᱟᱛᱮ ᱩᱱᱠᱩ ᱠᱚ ᱫᱚᱱ ᱵᱟᱲᱟᱭᱮᱫ ᱠᱟᱱ ᱯᱮ ᱧᱮᱞ ᱠᱚ ᱠᱷᱟᱡ᱾ ᱩᱱᱠᱩ ᱰᱮᱠᱪᱤ ᱨᱮᱦᱚᱸ ᱯᱮᱨᱮᱡ ᱦᱮᱱᱟᱜ ᱠᱚᱣᱟ᱾ ᱚᱱᱠᱟ ᱠᱟᱛᱮ ᱟᱨᱦᱚᱸ ᱱᱚᱛᱮ ᱯᱮ ᱧᱮᱞ ᱠᱚ ᱠᱷᱟᱡ ᱮᱠᱷᱮᱱ ᱦᱟᱹᱠᱩ ᱟᱨ ᱦᱟᱹᱠᱩ, ᱦᱟᱹᱠᱩ ᱟᱨ ᱦᱟᱹᱠᱩ᱾ ᱴᱷᱤᱠ ᱡᱟ ᱠᱚ ᱧᱟᱢ ᱠᱟᱱᱟ᱾ ᱧᱮᱞᱮᱫ ᱠᱚᱣᱟ ᱯᱮ ᱦᱟᱹᱠᱩ, ᱮᱠᱷᱮᱱ ᱦᱟᱹᱠᱩ ᱠᱟᱱᱟ ᱠᱚ ᱩᱱᱠᱩ ᱚᱱᱠᱟᱛᱮ᱾ ᱟᱨ ᱡᱟᱦᱟᱸᱭ ᱠᱚ ᱦᱤᱡᱩᱜ ᱯᱮ ᱞᱟᱹᱭ ᱠᱷᱟᱡ ᱤᱧ ᱥᱟᱞᱟᱜ ᱡᱳᱜᱟᱡᱳᱜᱽ ᱯᱮ᱾ ᱡᱚᱞᱟ ᱦᱟᱹᱠᱩ ᱜᱚᱡ ᱤᱧ ᱟᱹᱜᱩ ᱯᱮᱭᱟ, ᱤᱧ ᱫᱚ ᱟᱹᱰᱤ ᱥᱴᱟᱜ ᱦᱟᱹᱠᱩ ᱜᱚᱡ ᱤᱧ ᱜᱚᱡ ᱫᱟᱲᱮᱭᱟᱠᱚᱣᱟ᱾ ᱧᱮᱞᱟ ᱛᱤᱱᱟᱹᱜ ᱰᱷᱮᱨ ᱦᱟᱹᱠᱩᱧ ᱜᱚᱡ ᱟᱠᱟᱫ ᱠᱚᱣᱟ᱾ ᱚᱱᱠᱟᱛᱮ ᱦᱟᱹᱠᱩ᱾ ᱚᱱᱟ ᱠᱚᱨᱮ ᱮᱠᱷᱮᱱ ᱦᱟᱹᱠᱩ ᱦᱮᱱᱟᱜ ᱠᱚᱣᱟ᱾ ᱚᱱᱠᱟᱛᱮ ᱟᱨ ᱱᱚᱜᱼᱚᱭ ᱡᱚᱞᱟ ᱠᱚᱯᱮ ᱧᱮᱞᱮᱫ ᱠᱮᱫᱟ, ᱟᱨᱦᱚᱸ ᱱᱤᱭᱟᱹ ᱠᱚᱨᱮ ᱜᱚᱡ ᱠᱚ ᱦᱩᱭᱩᱜᱼᱟ᱾ ᱢᱟ ᱛᱟᱦᱚᱞᱮ ᱦᱟᱯᱳᱭ, ᱟᱨᱦᱚᱸ ᱦᱚᱸᱜᱼᱚ ᱱᱤᱭᱟᱹ ᱠᱚᱨᱮ ᱟᱸᱡᱮᱫ ᱦᱩᱭᱩᱜᱼᱟ, ᱦᱟᱱᱛᱮ ᱦᱚᱸ ᱢᱮᱱᱟᱜᱼᱟ᱾ ᱱᱤᱭᱟᱹ ᱠᱚᱨᱮ ᱦᱚᱸ ᱧᱮᱞ ᱫᱟᱯᱮ ᱮᱠᱷᱮᱱ ᱡᱚᱞᱟ ᱠᱟᱱᱟ, ᱡᱚᱞᱟ ᱟᱨ ᱡᱚᱞᱟ᱾ ᱴᱷᱤᱠ ᱜᱮᱭᱟ, ᱢᱟ ᱛᱟᱦᱚᱞᱮ᱾